ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱱᱚᱰᱮ United Forum of All Adivasi Organization ᱟᱜ ᱦᱚᱦᱚ ᱛᱮ ᱢᱤᱫ ᱢᱟᱦᱟᱨᱤ ᱡᱟᱦᱟᱸ ᱥᱮᱢᱤᱱᱟᱨ ᱛᱟᱦᱮᱸ ᱠᱟᱱᱟ, ᱱᱚᱣᱟ ᱨᱮ ᱯᱷᱚᱨᱮᱥᱴ ᱨᱟᱭᱤᱴ ᱮᱠᱴ ᱥᱮ ᱯᱷᱤᱯᱛᱷ ᱥᱤᱰᱩᱞ ᱥᱮ ᱯᱷᱮᱠ ST certificate, ᱱᱚᱣᱟ ᱠᱚ ᱤᱫᱤ ᱠᱟᱛᱮ ᱜᱟᱯᱟᱞᱢᱟᱨᱟᱣ ᱦᱩᱭᱱᱟ᱾ ᱟᱫᱚ ᱱᱚᱣᱟ ᱠᱚᱢᱟ ᱦᱟᱸᱜ ᱞᱟᱹᱜᱩ ᱜᱮ ᱢᱮᱱᱟᱜᱼᱟ, ᱯᱷᱚᱨᱮᱥᱴ ᱨᱟᱭᱤᱴ ᱮᱠᱴ ᱱᱚᱣᱟ ᱞᱟᱹᱜᱩ ᱢᱮᱱᱟᱜᱼᱟ, ᱱᱚᱣᱟ ᱮᱢᱮᱱᱰᱢᱮᱱᱴᱚᱜ ᱠᱟᱱᱟ 2023 ᱨᱮᱱᱟᱜ ᱰᱤᱥᱮᱢᱵᱚᱨ ᱪᱟᱸᱫᱳ ᱨᱮ᱾ ᱟᱫᱚ ᱱᱚᱣᱟ ᱚᱠᱟ ᱞᱮᱠᱟ ᱟᱢ ᱧᱮᱞᱮᱫ ᱛᱟᱵᱚᱱᱟ? ᱫᱮᱠᱷᱚ, ᱤᱧᱟᱹᱜ ᱢᱮᱱ ᱫᱚ ᱡᱟᱦᱟᱸ ᱡᱟᱦᱟᱸ ᱨᱮᱜᱮ ᱯᱷᱚᱨᱮᱥᱴ ᱢᱟᱱᱮ ᱵᱤᱨ ᱵᱩᱨᱩ, ᱟᱵᱚᱣᱟᱜ ᱡᱟᱦᱟᱸ ᱡᱟᱦᱟᱸ ᱨᱮᱜᱮ ᱵᱤᱨ ᱵᱩᱨᱩ ᱢᱮᱱᱟᱜᱼᱟ, ᱱᱚᱰᱮ ᱱᱚᱣᱟ ᱛᱮᱦᱮᱧᱟᱜ ᱱᱚᱣᱟ ᱠᱚᱱᱯᱷᱟᱨᱮᱱᱥ ᱥᱮ ᱡᱮ ᱵᱳᱭᱴᱷᱚᱠ ᱛᱟᱞᱟᱛᱮ, ᱥᱮᱢᱤᱱᱟᱨ ᱛᱟᱞᱟᱛᱮ ᱱᱚᱣᱟ ᱢᱮᱥᱮᱡᱽ ᱮᱢ ᱥᱟᱱᱟᱧ ᱠᱟᱱᱟ᱾ ᱢᱟᱲᱟᱝ ᱫᱚ ᱡᱚᱛᱚ ᱠᱷᱚᱡ ᱢᱟᱲᱟᱝ ᱡᱟᱦᱟᱸ ᱰᱤᱥᱴᱨᱤᱠᱴ ᱨᱤᱱᱤᱡ ᱦᱮᱰ ᱠᱟᱱᱟᱭ, ᱡᱟᱦᱟᱸ ᱫᱚ ᱱᱚᱰᱮ DM ᱯᱮ ᱢᱮᱛᱟᱭ ᱠᱟᱱᱟ, ᱩᱱᱤ ᱡᱟᱦᱟᱸ ᱴᱨᱟᱭᱵᱟᱞ ᱤᱥᱩ ᱥᱟᱞᱟᱜ ᱡᱟᱦᱟᱸ ᱜᱮ ᱨᱤᱞᱮᱴᱮᱰ ᱢᱮᱱᱟᱜᱼᱟ, SDO ᱟᱨ DM ᱱᱩᱠᱤᱱ RTI ᱭᱟᱜ ᱢᱟᱫᱽᱫᱷᱚᱢ ᱛᱮ ᱥᱚᱣᱟᱞ ᱡᱚᱵᱟᱵ ᱠᱩᱞᱤ ᱠᱤᱱ ᱢᱟ᱾ ᱟᱨ ᱡᱩᱫᱤ ᱚᱱᱟ ᱨᱮ ᱮᱜᱮᱱᱥᱴ ᱨᱮ ᱡᱟᱦᱟᱱᱟᱜ ᱥᱟᱨᱠᱩᱞᱟᱨ ᱡᱩᱫᱤ ᱢᱮᱱᱟᱜᱼᱟ, ᱤᱱᱟᱹᱠᱷᱟᱱ RTI ᱨᱮ ᱱᱚᱣᱟ ᱦᱚᱸ ᱚᱞ ᱢᱟ ᱡᱮ ᱚᱱᱟ ᱡᱩᱫᱤ ᱢᱮᱱᱟᱜ ᱠᱷᱟᱡ ᱫᱚ ᱚᱱᱟ ᱨᱮᱭᱟᱜ ᱠᱟᱜᱚᱡᱽ ᱩᱯᱞᱚᱵᱽᱫᱷ ᱠᱟᱨᱟᱭᱮ, ᱠᱟᱛᱷᱟ ᱢᱮᱱᱟᱜᱼᱟ ᱚᱱᱠᱟ᱾ ᱚᱱᱟᱢ ᱧᱟᱢᱟ ᱛᱚᱵᱮᱢ ᱞᱟᱹᱲᱦᱟᱹᱭ ᱫᱟᱲᱮᱭᱟᱜᱼᱟ᱾ ᱫᱚᱥᱟᱨ ᱠᱟᱛᱷᱟ ᱠᱟᱱᱟ ᱥᱤᱰᱩᱞ, ᱯᱷᱤᱯᱛᱷ ᱥᱤᱰᱩᱞ ᱨᱮᱭᱟᱜ ᱠᱟᱛᱷᱟ᱾ ᱯᱷᱤᱯᱛᱷ ᱥᱤᱰᱩᱞ ᱨᱮᱭᱟᱜ ᱠᱟᱛᱷᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱛᱮᱦᱮᱧ ᱠᱷᱚᱡ 4 ᱵᱚᱪᱷᱚᱨ ᱞᱟᱦᱟ ᱨᱮᱜᱮ ᱚᱞᱨᱮᱰᱤ ᱢᱚᱢᱚᱛᱟ ᱜᱚᱵᱷᱚᱨᱱᱢᱮᱱᱴ ᱠᱮ ᱞᱤᱠᱷᱤᱛ ᱵᱷᱟᱵᱽ ᱛᱮ ᱮᱢ ᱟᱠᱟᱫ ᱛᱟᱭᱟ᱾ ᱢᱚᱢᱚᱛᱟ ᱜᱚᱵᱷᱚᱨᱱᱢᱮᱱᱴ ᱛᱤᱱᱟᱹᱜ ᱜᱟᱱ ᱢᱤᱱᱤᱥᱴᱟᱨ ᱱᱚᱣᱟ ᱠᱚ ᱵᱟᱰᱟᱭᱟ, ᱤᱵᱷᱤᱱ ᱡᱟᱦᱟᱸᱭ ᱩᱱ ᱡᱚᱠᱷᱚᱱ ᱞᱟᱥᱴ ᱪᱩᱱᱟᱣ ᱨᱮ ᱡᱚᱠᱷᱚᱱ ᱛᱟᱦᱮᱸ ᱠᱟᱱᱟ PK, ᱱᱩᱠᱩ ᱦᱚᱸᱠᱚ ᱵᱟᱰᱟᱭᱟ ᱡᱮ ᱱᱚᱣᱟ ᱦᱚᱸ ᱢᱤᱫᱴᱤᱡ ᱫᱟᱹᱵᱤ ᱠᱟᱱ ᱛᱟᱠᱚᱣᱟ᱾ ᱟᱫᱚ ᱟᱠᱚᱣᱟᱜ ᱵᱚᱦᱚᱜ ᱨᱮᱫᱚ ᱤᱱᱟᱹᱜ ᱫᱚ ᱢᱮᱱᱟᱜᱼᱟ ᱡᱮ ᱯᱷᱤᱯᱛᱷ ᱥᱤᱰᱩᱞ ᱠᱚ ᱠᱷᱚᱡᱚᱜ ᱠᱟᱱᱟ᱾ ᱟᱫᱚ ᱱᱚᱣᱟ ᱴᱮᱠᱱᱤᱠᱮᱞᱤ ᱟᱨ ᱴᱮᱠᱴᱯᱷᱩᱞᱤ ᱵᱟᱨᱭᱟ ᱡᱤᱱᱤᱥ, ᱴᱮᱠᱱᱤᱠᱮᱞᱤ ᱢᱤᱫᱴᱤᱡ ᱟᱨ ᱴᱮᱠᱴᱯᱷᱩᱞᱤ ᱢᱤᱫ ᱡᱤᱱᱤᱥ, ᱪᱮᱫ ᱞᱮᱠᱟ ᱨᱮᱵᱚ ᱟᱹᱫᱟᱹᱭ ᱫᱟᱲᱮᱭᱟᱜᱼᱟ? ᱴᱮᱠᱴᱯᱷᱩᱞᱤ ᱫᱚ ᱱᱚᱣᱟ ᱠᱟᱱᱟ, ᱯᱚᱥᱪᱤᱢ ᱵᱚᱝᱜᱚ ᱨᱮᱭᱟᱜ ᱜᱮ ᱯᱟᱨᱴ ᱠᱟᱱᱟ ᱜᱚᱨᱠᱷᱟ ᱦᱤᱞ ᱠᱟᱣᱩᱱᱥᱤᱞ᱾ ᱚᱸᱰᱮ ᱠᱚ ᱰᱤᱢᱟᱱᱰ ᱠᱮᱜᱼᱟ, ᱟᱯᱮ ᱡᱩᱫᱤ ᱯᱮ ᱦᱩᱞᱥᱟᱹᱭᱟ, ᱤᱱᱟᱹᱠᱷᱟᱱ ᱟᱞᱮ ᱞᱮ ᱢᱮᱱ ᱫᱟᱲᱮᱭᱟᱜᱼᱟ, ᱮ ᱵᱷᱟᱹᱭ, ᱦᱟᱱᱟ ᱠᱚ ᱠᱷᱚᱡᱚᱜ ᱠᱟᱱᱟ, ᱱᱚᱣᱟ ᱨᱮ ᱠᱩᱥᱤ ᱦᱚᱪᱚ ᱠᱚᱯᱮ᱾ ᱠᱟᱛᱷᱟ ᱯᱮ ᱵᱩᱡᱷᱟᱹᱣᱮᱜᱼᱟ? ᱞᱟᱹᱲᱦᱟᱹᱭ ᱫᱚ ᱵᱟᱨ ᱨᱚᱠᱚᱢ ᱦᱩᱭᱩᱜᱼᱟ, ᱡᱮ ᱞᱟᱹᱲᱦᱟᱹᱭ ᱦᱚᱸ ᱞᱟᱹᱲᱦᱟᱹᱭ ᱢᱮ ᱟᱨ ᱱᱟᱛᱮ ᱦᱚᱸ ᱨᱟᱭᱵᱟᱨ ᱦᱚᱸ᱾ ᱤᱱᱟᱹ ᱠᱷᱟᱡ ᱫᱚ ᱩᱱᱤ ᱢᱮᱛᱟᱭ ᱢᱮ ᱡᱮ ᱢᱟ ᱱᱩᱠᱩ ᱢᱟ ᱥᱮᱯᱟᱨᱮᱴ ᱜᱮᱠᱚ ᱠᱷᱚᱡᱚᱜ ᱠᱟᱱᱟ, ᱛᱟᱨᱯᱚᱨᱮ ᱢᱮᱱᱟ ᱵᱟᱝᱟ, ᱠᱟᱣᱩᱱᱥᱤᱞ ᱮᱢᱟ ᱠᱚᱢᱟ᱾ ᱚᱱᱟ ᱠᱚ ᱢᱮᱱᱠᱷᱟᱱ ᱟᱪᱪᱷᱟ, ᱟᱨ ᱱᱤᱛᱚᱜ ᱫᱚ ᱠᱚᱢ ᱥᱮ ᱠᱚᱢ ᱟᱯᱮᱭᱟᱜ ᱪᱮᱫ ᱪᱟᱞᱟᱜ ᱠᱟᱱᱟ, ᱨᱤᱠᱚᱢᱮᱱᱰ ᱠᱟᱜ ᱯᱮ, ᱟᱨ ᱦᱟᱸᱰᱮ ᱵᱚ ᱯᱷᱤᱯᱛᱷ ᱥᱤᱰᱩᱞ ᱵᱚ ᱦᱚᱪᱚᱭᱟ᱾ ᱯᱷᱤᱯᱛᱷ ᱥᱤᱰᱩᱞ ᱦᱮᱡ ᱞᱮᱱᱠᱷᱟᱱ ᱫᱚ ᱟᱹᱰᱤ ᱜᱟᱱ ᱟᱭᱢᱟ ᱫᱟᱲᱮ ᱵᱚ ᱧᱟᱢᱟ᱾ ᱜᱚᱢᱠᱮ, ᱵᱷᱟᱨᱚᱛ ᱵᱚᱨᱥᱚ ᱨᱮᱱᱟᱜ 10ᱴᱤ ᱨᱟᱡᱽᱡᱚ ᱨᱮ ᱯᱷᱤᱯᱛᱷ ᱥᱤᱰᱩᱞ ᱞᱟᱹᱜᱩ ᱢᱮᱱᱟᱜᱼᱟ᱾ ᱯᱚᱥᱪᱤᱢ ᱵᱟᱝᱞᱟ ᱨᱮᱱ ᱥᱟᱱᱛᱟᱲ ᱠᱚ ᱥᱮ ᱟᱹᱫᱤᱵᱟᱹᱥᱤ ᱠᱚ ᱯᱷᱤᱯᱛᱷ ᱥᱤᱰᱩᱞ ᱠᱚ ᱠᱚᱠᱚᱭ ᱠᱟᱱᱟ᱾ ᱯᱷᱤᱯᱛᱷ ᱥᱤᱰᱩᱞ ᱞᱟᱹᱜᱩ ᱠᱟᱛᱮ ᱦᱚᱸ ᱧᱮᱞᱚᱜ ᱠᱟᱱᱟ, ᱩᱲᱤᱥᱥᱟ ᱨᱮ ᱡᱚᱢᱤ ᱠᱚ ᱨᱮᱡ ᱦᱚᱪᱚᱜ ᱠᱟᱱᱟ, ᱪᱷᱚᱛᱨᱤᱥᱜᱚᱲ ᱨᱮᱦᱚᱸ ᱠᱚ ᱨᱮᱡ ᱦᱚᱪᱚᱜ ᱠᱟᱱᱟ, ᱡᱷᱟᱲᱠᱷᱚᱸᱰ ᱨᱮᱦᱚᱸ ᱠᱚ ᱨᱮᱡ ᱦᱚᱪᱚᱜ ᱠᱟᱱᱟ᱾ ᱛᱟᱦᱞᱮ ᱯᱷᱤᱯᱛᱷ ᱥᱤᱰᱩᱞ ᱨᱮᱱᱟᱜ ᱞᱟᱵᱷ ᱚᱠᱟᱨᱮ ᱵᱚᱱ ᱧᱟᱢᱮᱫᱟ? ᱟᱫᱚ ᱱᱚᱣᱟ ᱨᱮᱭᱟᱜ ᱥᱤᱨᱟᱹ ᱥᱤᱨᱟᱹ ᱥᱚᱣᱟᱞ ᱠᱟᱱᱟ, ᱟᱢᱟᱜ ᱚᱲᱟᱜ ᱨᱮ ᱠᱩᱢᱵᱽᱲᱩᱭᱮᱫᱼᱟᱭ ᱟᱨ ᱵᱟᱢ ᱯᱨᱚᱛᱤᱵᱟᱫᱟ, ᱟᱫᱚᱢ ᱢᱮᱱᱟ ᱚᱲᱟᱜ ᱜᱮ ᱵᱟᱵᱚ ᱵᱮᱱᱟᱣᱟ᱾ ᱚᱲᱟᱜ ᱢᱟ ᱵᱮᱱᱟᱣ ᱞᱟᱹᱠᱛᱤ ᱜᱮᱭᱟ, ᱟᱢ ᱵᱟᱢ ᱯᱨᱚᱛᱤᱵᱟᱫᱟ, ᱱᱚᱣᱟ ᱢᱟ ᱟᱢᱟᱜ ᱫᱟᱹᱭᱠᱟᱹ ᱠᱟᱱᱟ, ᱟᱢᱟᱜ ᱨᱮᱥᱯᱚᱱᱥᱤᱵᱤᱞᱤᱴᱤ ᱠᱟᱱᱟ᱾ ᱟᱢ ᱵᱟᱢ ᱥᱤᱨᱤᱭᱟᱥᱟ ᱦᱤᱡᱩᱜ ᱠᱟᱱ ᱱᱟᱜᱟᱢ, ᱦᱤᱡᱩᱜ ᱠᱟᱱ ᱟᱜᱟᱢ ᱯᱤᱲᱦᱤ ᱞᱟᱜᱟᱫ, ᱟᱢᱟᱜ ᱴᱷᱮᱱ ᱡᱚᱛᱚ ᱦᱟᱹᱛᱤᱭᱟᱹᱨ᱾ ᱮᱱᱟᱝ ᱨᱤᱧ ᱢᱮᱱᱟ, AK-47 ᱨᱮ ᱡᱩᱫᱤᱧ ᱥᱟᱵ ᱟᱢᱟ ᱟᱨ ᱠᱩᱢᱵᱽᱲᱩ ᱡᱩᱫᱤ ᱫᱟᱹᱲᱟᱭ ᱟᱨ ᱡᱩᱫᱤ ᱜᱩᱞᱤ ᱪᱟᱞᱟᱣ ᱵᱟᱢ ᱦᱤᱢᱢᱚᱛᱟ ᱟᱨᱮᱢ ᱢᱮᱱᱟ ᱠᱩᱢᱵᱽᱲᱩ ᱠᱮᱫ ᱛᱤᱧᱟᱭ, ᱟᱢ ᱴᱷᱮᱱ ᱢᱟ ᱦᱟᱹᱛᱤᱭᱟᱹᱨ ᱡᱚᱛᱚᱣᱟᱜ ᱢᱮᱱᱟᱜᱼᱟ᱾ ᱚᱱᱟ ᱛᱮᱜᱮ ᱟᱨ ᱵᱮᱝᱜᱚᱞ ᱨᱮᱫᱚ ᱚᱱᱟ ᱞᱟᱜᱟᱫ ᱛᱮ, ᱡᱮᱦᱮᱛᱩ ᱢᱟᱲᱟᱝ ᱫᱚ ᱥᱤᱰᱩᱞ ᱰᱤᱥᱴᱨᱤᱠᱴ ᱨᱮ ᱛᱟᱦᱮᱸ ᱠᱟᱱᱟ ᱱᱚᱣᱟ ᱠᱚ, ᱚᱱᱟ ᱛᱮᱜᱮ ᱱᱩᱠᱩ ᱟᱹᱭᱩᱨᱤᱭᱟᱹ ᱠᱚ ᱴᱷᱮᱱ ᱤᱧ ᱱᱮᱦᱚᱨ ᱟᱠᱟᱫᱼᱟ ᱡᱮ ᱱᱚᱣᱟ ᱥᱚᱝᱵᱤᱫᱷᱟᱱ ᱵᱮᱱᱟᱜ ᱢᱟᱲᱟᱝ ᱫᱷᱟᱹᱨᱤᱡ ᱛᱮ ᱟᱨ ᱡᱟᱹᱥᱛᱤ ᱠᱟᱛᱮ ᱵᱤᱦᱟᱨ ᱡᱚᱠᱷᱚᱱ ᱵᱟᱝᱜᱟᱞ ᱠᱷᱚᱱ ᱦᱟᱹᱴᱤᱧ ᱮᱱᱟ ᱵᱤᱦᱟᱨ, ᱚᱱᱟ ᱢᱟᱲᱟᱝ ᱫᱷᱟᱹᱨᱤᱡ ᱛᱮ ᱥᱤᱰᱩᱞ ᱰᱤᱥᱴᱨᱤᱠᱴ ᱨᱮᱭᱟᱜ ᱡᱟᱦᱟᱸ ᱮᱠᱴ, ᱚᱱᱟ ᱨᱮᱭᱟᱜ ᱜᱮᱡᱮᱴ ᱦᱤᱥᱟᱹᱵ ᱛᱮ ᱚᱠᱟ ᱚᱠᱟ ᱡᱤᱞᱟᱹ ᱛᱟᱦᱮᱸ ᱠᱟᱱᱟ ᱥᱤᱰᱩᱞ, ᱟᱨ ᱚᱱᱟ ᱦᱤᱥᱟᱹᱵ ᱛᱮ ᱡᱮᱦᱮᱛᱩ ᱥᱩᱯᱨᱤᱢ ᱠᱳᱨᱴ ᱟᱜ ᱢᱤᱫᱴᱤᱡ ᱨᱟᱭ ᱦᱮᱡ ᱟᱠᱟᱱᱟ ᱡᱮ ᱡᱟᱦᱟᱸ ᱜᱮ ᱥᱤᱰᱩᱞ ᱮᱨᱤᱭᱟ ᱨᱮ ᱡᱩᱫᱤ ᱥᱚᱝᱠᱷᱟ ᱛᱮᱠᱚ ᱠᱚᱢ ᱮᱱᱟ ᱴᱨᱟᱭᱵᱟᱞ, ᱚᱱᱟ ᱛᱮᱫᱚ ᱵᱟᱭ ᱰᱤᱥᱤᱰᱩᱞᱚᱜᱼᱟ᱾ ᱪᱮᱠᱟᱛᱮ ᱥᱩᱯᱨᱤᱢ ᱠᱳᱨᱴ ᱮ ᱢᱮᱱᱟ ᱤᱞᱤᱜᱮᱞ ᱳᱭᱮ ᱛᱮᱠᱚ ᱯᱨᱚᱵᱮᱥ ᱟᱠᱟᱫᱼᱟ, ᱢᱮᱱᱠᱷᱟᱡ ᱩᱱᱠᱩᱣᱟᱜ ᱜᱮ ᱚᱛ ᱦᱟᱥᱟ ᱡᱟᱹᱥᱛᱤ ᱢᱮᱱᱟᱜᱼᱟ, ᱚᱱᱟᱛᱮ ᱵᱟᱭ ᱥᱤᱰᱩᱞᱚᱜᱼᱟ᱾ ᱢᱟᱱᱮ ᱢᱤᱫ ᱦᱤᱥᱟᱹᱵ ᱛᱮᱫᱚ ᱚᱱᱟᱭ ᱢᱮᱱᱮᱫᱼᱟ, ᱡᱩᱫᱤ ᱚᱛ ᱦᱟᱥᱟ ᱰᱷᱮᱨ ᱜᱮ ᱠᱷᱟᱡ ᱫᱚ, ᱤᱱᱟᱹ ᱠᱷᱟᱡ ᱫᱚ ᱡᱚᱱᱥᱚᱝᱠᱷᱟ ᱫᱚ ᱢᱟᱨᱟᱝ ᱯᱷᱮᱠᱴᱚᱨ ᱵᱟᱝ ᱠᱟᱱᱟ, ᱚᱱᱟ ᱟᱫᱷᱟᱨ ᱛᱮ ᱥᱤᱰᱩᱞ ᱨᱩᱣᱟᱹᱲᱚᱜᱼᱟ᱾ ᱟᱞᱮ ᱦᱚᱸᱞᱮ ᱪᱟᱞᱟᱜ ᱞᱟᱜᱟᱱᱟ, PIL ᱞᱟᱜᱟᱱ ᱞᱮ ᱡᱷᱟᱲᱠᱷᱚᱸᱰ ᱨᱮ, ᱡᱟᱦᱟᱸ ᱞᱮᱠᱟ ᱢᱟᱨᱟᱝ ᱵᱩᱨᱩ ᱛᱟᱵᱚ ᱚᱱᱟ ᱥᱤᱰᱩᱞ ᱛᱟᱦᱮᱸ ᱠᱟᱱᱟ, ᱦᱟᱡᱟᱨᱤᱵᱟᱜᱽ ᱰᱤᱥᱴᱨᱤᱠᱴ ᱡᱚᱠᱷᱚᱱ ᱨᱮᱱᱟᱜ ᱢᱟᱲᱟᱝ ᱨᱮᱱᱟᱜ ᱜᱮᱡᱮᱴ ᱵᱤᱱ ᱧᱮᱞᱟ, ᱥᱤᱰᱩᱞ ᱛᱟᱦᱮᱸ ᱠᱟᱱᱟ, ᱚᱱᱟᱞᱮ ᱪᱮᱞᱮᱧᱡᱽ ᱞᱟᱜᱟ ᱩᱱᱠᱩ ᱜᱚᱢᱠᱮ ᱛᱮᱠᱚ ᱥᱟᱞᱟᱜ᱾ ᱟᱫᱚ ᱟᱯᱮ ᱦᱚᱸ ᱪᱮᱞᱮᱧᱡᱽ ᱯᱮ, ᱵᱟᱝᱠᱷᱟᱡ ᱫᱚ ᱜᱚᱢᱠᱮ, ᱯᱷᱮᱠ ST certificate Paschim Bangla ᱨᱮ ᱢᱤᱫᱴᱮᱱ ᱟᱹᱰᱤ ᱢᱟᱨᱟᱝ ᱤᱥᱩ ᱠᱟᱱᱟ, ᱟᱹᱰᱤ ᱢᱟᱨᱟᱝ ᱥᱚᱢᱚᱥᱥᱟ ᱠᱟᱱᱟ, ᱡᱟᱦᱟᱸ ᱫᱚ ᱟᱹᱫᱤᱵᱟᱹᱥᱤ ᱠᱚ ᱥᱮ ᱥᱟᱱᱟᱢ ᱟᱹᱫᱤᱵᱟᱹᱥᱤ ᱠᱚ ᱱᱚᱰᱮ ᱠᱚ ᱞᱟᱹᱲᱦᱟᱹᱭ ᱠᱟᱱᱟ᱾ ᱡᱟᱦᱟᱸᱭ ᱵᱟᱝ ᱠᱟᱱᱟ ᱠᱚ ᱟᱹᱫᱤᱵᱟᱹᱥᱤ, ᱩᱱᱠᱩ ST certificate ᱠᱚ ᱦᱟᱛᱟᱣᱮᱜᱼᱟ᱾ ᱟᱫᱚ ᱟᱢ ᱢᱟ ᱦᱟᱸᱜ ᱯᱚᱥᱪᱤᱢ ᱵᱟᱝᱞᱟ ᱥᱚᱨᱠᱟᱨ ᱥᱟᱶᱛᱮ ᱟᱢ ᱞᱮ ᱵᱟᱲᱟᱭᱟ ᱡᱮ ᱱᱟᱯᱟᱭ ᱜᱮ ᱥᱟᱹᱜᱟᱹᱭ ᱢᱮᱱᱟᱜ ᱛᱟᱢᱟ, ᱟᱢ ᱠᱤ ᱚᱱᱟ ᱵᱟᱠᱷᱨᱟ ᱛᱮ ᱵᱟᱢ ᱜᱟᱞᱢᱟᱨᱟᱣ ᱮᱫᱟ ᱥᱚᱨᱠᱟᱨ ᱞᱮᱵᱮᱞ ᱨᱮ? ᱟᱪᱪᱷᱟ ᱜᱚᱢᱠᱮ, ᱚᱱᱟ ᱥᱟᱶᱛᱮᱧ ᱡᱩᱴᱤᱡᱟᱜ ᱠᱟᱱᱟ᱾ ᱦᱮᱸ᱾ ᱱᱚᱜᱼᱚᱭ ᱡᱮ ᱯᱷᱮᱠ ST ᱦᱟᱸᱜ ᱵᱷᱩᱨᱤ ᱵᱷᱩᱨᱤ ᱩᱰᱩᱝᱚᱜ ᱠᱟᱱᱟ, ᱟᱵᱚ ᱵᱚᱱ ᱠᱮᱱᱥᱮᱞ ᱦᱚᱪᱚᱭᱮᱫ ᱛᱟᱠᱚᱣᱟ᱾ ᱦᱮᱸ᱾ ᱟᱨ ᱱᱤᱛᱚᱜ ᱦᱚᱸ ᱚᱱᱟ ᱨᱮᱜᱮ ᱞᱮᱛᱟᱲ ᱜᱮ ᱦᱮᱱᱟᱜ ᱵᱚᱱ, ᱠᱟᱹᱢᱤ ᱫᱟᱵᱚᱱ᱾ ᱢᱮᱱᱠᱷᱟᱱ ᱱᱤᱭᱟᱹ ᱨᱮᱱᱟᱜ ᱯᱟᱨᱢᱟᱱᱮᱱᱴ ᱥᱚᱞᱩᱥᱚᱱ ᱞᱮᱠᱟᱛᱮ ᱪᱮᱫ ᱮᱢ ᱧᱮᱞ ᱠᱟᱫᱟ, ᱥᱮ ᱱᱤᱭᱟᱹ ᱨᱮᱱᱟᱜ ᱛᱮᱞᱟ ᱞᱮᱠᱟᱛᱮ ᱪᱮᱫ ᱮᱢ ᱢᱮᱱᱟ ᱡᱮ ᱯᱟᱨᱢᱟᱱᱮᱱᱴ ᱥᱚᱞᱩᱥᱚᱱ ᱫᱚ ᱪᱮᱫ ᱠᱤᱪᱷᱩ ᱦᱩᱭ ᱫᱟᱲᱮᱭᱟᱜᱼᱟ? ᱢᱟᱲᱟᱝ ᱜᱤᱧ ᱢᱮᱱ, ᱱᱩᱠᱤᱱ ᱢᱟᱲᱟᱝ ᱵᱟᱨ ᱵᱟᱨ ᱞᱤᱧ ᱢᱮᱱᱮᱫ ᱠᱟᱱᱟ, ᱱᱚᱣᱟ ᱨᱮᱱ ᱢᱟᱱᱮ ᱠᱨᱮᱰᱤᱴ ᱜᱳᱡᱽ ᱴᱩ ᱟᱹᱵᱤᱱᱟᱜ ᱪᱮᱫ ᱟᱹᱫᱤᱵᱟᱹᱥᱤ ᱠᱚᱞᱭᱟᱱ ᱥᱚᱢᱤᱛᱤ᱾ ᱵᱩᱞᱟᱹᱱ ᱨᱮ ᱫᱟᱜ ᱟᱲᱟᱜ ᱟᱠᱟᱱᱟ, ᱟᱢ ᱫᱟᱜ ᱮᱢ ᱯᱷᱟᱨᱪᱟ ᱟᱸᱡᱮᱫᱮᱜᱼᱟ, ᱟᱨᱚ ᱵᱩᱞᱟᱹᱱ ᱜᱷᱟᱲ ᱜᱷᱟᱲ ᱦᱤᱡᱩᱜ ᱠᱟᱱᱟ, ᱪᱮᱫ ᱞᱮᱠᱟ ᱜᱮ ᱛᱟᱦᱮᱱᱟ, ᱟᱢ ᱫᱟᱜ ᱯᱷᱟᱨᱪᱟ ᱟᱠᱟ ᱜᱮ ᱛᱟᱦᱮᱱ ᱢᱮ᱾ ᱟᱫᱚ ᱠᱟᱛᱷᱟ ᱦᱩᱭᱩᱜ ᱠᱟᱱᱟ, ᱵᱩᱞᱟᱹᱱ ᱮᱥᱮᱫ ᱦᱩᱭᱩᱜ ᱟᱢᱟ᱾ ᱤᱱᱟᱹ ᱠᱷᱟᱱ ᱫᱚ ᱢᱟᱨᱟᱝ ᱠᱟᱱᱟ ᱡᱮ ᱡᱟᱦᱟᱸ ᱨᱮᱜᱮ ᱤᱥᱩᱜ ᱠᱟᱱᱟ ᱯᱷᱮᱠ ᱥᱟᱨᱴᱤᱯᱷᱤᱠᱮᱴ, RTI ᱢᱟᱫᱽᱫᱷᱚᱢ ᱛᱮ ᱱᱚᱣᱟ ᱵᱟᱰᱟᱭ ᱢᱟ ᱡᱮ ᱱᱚᱣᱟ ᱥᱟᱨᱴᱤᱯᱷᱤᱠᱮᱴ ᱚᱠᱚᱭ ᱚᱯᱷᱤᱥᱟᱨ ᱮ ᱤᱥᱩ ᱟᱠᱟᱫᱼᱟ, ᱩᱱᱤ ᱡᱚᱵᱟᱵ ᱮ ᱮᱢᱟ᱾ ᱡᱮ ᱱᱚᱣᱟᱭ ᱮᱢᱟ, ᱮᱠ ᱛᱚ ᱩᱱᱤ ᱚᱯᱷᱤᱥᱟᱨᱮ ᱢᱮᱱᱟ ᱱᱩᱭ ᱚᱯᱷᱤᱥᱟᱨᱮ ᱤᱥᱩ ᱟᱠᱟᱫᱼᱟ, ᱵᱟᱝᱠᱷᱟᱡ ᱪᱮᱫ ᱮ ᱮᱢᱟ ᱡᱮ ᱯᱷᱟᱞᱱᱟ ᱞᱟᱛᱟᱨ ᱨᱤᱱᱤᱡ ᱚᱯᱷᱤᱥᱟᱨᱟᱜ ᱡᱟᱸᱪ ᱯᱨᱚᱛᱤᱵᱮᱫᱚᱱ, ᱢᱟᱱᱮ ᱩᱱᱤᱭᱟᱜ ᱤᱱᱠᱩᱭᱟᱨᱤ ᱨᱤᱯᱳᱨᱴ ᱛᱮ ᱱᱚᱣᱟ ᱫᱚ ᱤᱥᱩᱭᱮᱱᱟ᱾ ᱩᱱᱤᱭᱟᱜ ᱤᱱᱠᱩᱭᱟᱨᱤ ᱨᱤᱯᱳᱨᱴ ᱛᱮ ᱡᱚᱠᱷᱚᱱ ᱤᱥᱩᱭᱮᱱᱟ, ᱪᱟᱞᱟᱜ ᱢᱮ ᱦᱟᱭ ᱠᱳᱨᱴ ᱡᱮ ᱵᱷᱩᱞ ᱟᱠᱟᱫᱼᱟᱭ, ᱟᱨ ᱱᱩᱭ ᱫᱚ ᱥᱟᱱᱛᱟᱲᱟᱜ ᱠᱳᱴᱟ ᱪᱮ ᱴᱨᱟᱭᱵᱟᱞ ᱠᱳᱴᱟ ᱩᱱᱠᱩᱣᱟᱜ ᱞᱟᱭᱤᱯᱷ ᱥᱟᱞᱟᱜ ᱠᱷᱮᱞᱳᱰ ᱟᱠᱟᱫᱼᱟ, ᱱᱩᱭ ᱯᱟᱱᱤᱥᱢᱮᱱᱴᱚᱜ ᱢᱟ᱾ ᱡᱟᱦᱟᱸ ᱦᱤᱞᱳᱜ ᱠᱷᱚᱡ ᱚᱯᱷᱤᱥᱟᱨ ᱠᱚ ᱰᱤᱥᱢᱤᱥᱚᱜᱼᱟ, ᱤᱱᱟᱹ ᱦᱤᱞᱳᱜ ᱠᱷᱚᱱ ᱚᱱᱟ ᱵᱩᱞᱟᱹᱱ ᱫᱟᱜ ᱵᱚᱱᱫᱚᱜᱼᱟ᱾ ᱜᱚᱢᱠᱮ, ᱟᱢ ᱠᱤ ᱛᱟᱦᱞᱮ ᱯᱚᱥᱪᱤᱢ ᱵᱟᱝᱞᱟ ᱥᱚᱨᱠᱟᱨ ᱥᱟᱶᱛᱮ ᱱᱚᱣᱟ ᱤᱫᱤ ᱠᱟᱛᱮ ᱨᱚᱯᱚᱲ ᱜᱟᱯᱟᱞᱢᱟᱨᱟᱣᱟ? ᱱᱚᱣᱟ ᱤᱫᱤ ᱠᱟᱛᱮ ᱫᱚ ᱥᱟᱹᱨᱤ ᱠᱟᱛᱷᱟ ᱫᱚ ᱤᱧ ᱦᱚᱸ ᱟᱹᱰᱤ ᱵᱤᱡᱤ ᱠᱷᱟᱹᱛᱤᱨ ᱛᱮ, ᱛᱚᱵᱮ ᱦᱚᱸ ᱜᱚᱵᱷᱚᱨᱱᱚᱨ ᱥᱟᱞᱟᱜ ᱫᱚ ᱟᱹᱰᱤ ᱯᱩᱥᱴᱟᱹᱣ ᱤᱧ ᱜᱟᱞᱢᱟᱨᱟᱣ ᱟᱠᱟᱫᱼᱟ᱾ ᱯᱷᱮᱠ ᱥᱟᱨᱴᱤᱯᱷᱤᱠᱮᱴ ᱤᱫᱤ ᱠᱟᱛᱮ ᱩᱱᱤ ᱴᱷᱮᱱ ᱨᱤᱯᱳᱨᱴᱤᱝ ᱪᱟᱞᱟᱜ ᱠᱟᱱᱟ, ᱠᱮᱱᱥᱮᱞᱚᱜ ᱠᱟᱱᱟ᱾ ᱛᱚᱵᱮ ᱚᱱᱟ ᱞᱟᱜᱟᱫ ᱛᱮᱜᱮ ᱜᱚᱵᱷᱚᱨᱱᱚᱨ ᱤᱧᱮ ᱟᱡᱟᱜ ᱱᱟᱦᱟᱜ ᱢᱮᱱ ᱱᱚᱝᱠᱟ ᱡᱮ ᱯᱮᱭᱟ ᱡᱟᱭᱜᱟ ᱯᱩᱨᱟᱹ ᱵᱮᱝᱜᱚᱞ ᱵᱷᱤᱛᱨᱤ ᱨᱮ ᱯᱮᱭᱟ, ᱢᱟᱱᱮ ᱩᱛᱛᱚᱨ ᱵᱚᱝᱜᱚ, ᱢᱚᱫᱽᱫᱷᱚ ᱵᱚᱝᱜᱚ ᱟᱨ ᱡᱚᱝᱜᱚᱞ ᱢᱚᱦᱚᱞ ᱜᱚᱵᱷᱚᱨᱱᱚᱨ ᱱᱤᱡᱮ ᱫᱟᱬᱟᱱ ᱥᱟᱱᱟᱭᱮ ᱠᱟᱱᱟ ᱵᱤᱯᱷᱳᱨ ᱠᱚᱱᱯᱷᱟᱨᱮᱱᱥ, ᱱᱚᱝᱠᱟ ᱱᱟᱦᱟᱜ ᱮ ᱢᱮᱱ ᱟᱠᱟᱫᱼᱟ᱾ ᱩᱫᱩᱜ ᱜᱟᱯᱟ ᱢᱮᱭᱟᱝ ᱟᱨᱦᱚᱸᱧ ᱧᱟᱯᱟᱢᱟ᱾ ᱟᱨ ᱢᱮᱱ ᱟᱠᱟᱫ ᱵᱟᱨᱭᱟ ᱟᱹᱫᱤᱵᱟᱹᱥᱤ ᱟᱹᱛᱩ᱾ ᱟᱫᱚ ᱩᱱᱤᱭᱟᱜ ᱵᱚᱦᱚᱜ ᱨᱮᱫᱚ ᱱᱚᱣᱟ ᱢᱮᱱᱟᱜᱼᱟ ᱟᱨ ᱱᱚᱣᱟᱭ ᱵᱟᱲᱟᱭᱟ ᱡᱮ ᱱᱚᱣᱟ ᱱᱟᱦᱟᱜ ᱨᱟᱥᱴᱨᱚᱯᱚᱛᱤ ᱥᱟᱢᱟᱝ ᱨᱮ ᱟᱹᱰᱤ ᱞᱟᱹᱴᱩ ᱠᱟᱛᱷᱟ ᱨᱟᱠᱟᱵᱼᱟ᱾ ᱮᱱᱠᱷᱟᱱ ᱦᱩᱭ ᱫᱟᱲᱮᱭᱟᱜᱼᱟ ᱱᱚᱣᱟ ᱢᱟᱲᱟᱝ ᱨᱮ ᱚᱱᱟ ᱠᱤᱪᱷᱩ ᱫᱤᱱ ᱯᱚᱨᱮ ᱜᱮ ᱵᱟᱨᱭᱟ ᱯᱮᱭᱟ ᱚᱯᱷᱤᱥᱟᱨᱟᱜ ᱪᱟᱹᱠᱨᱤ ᱦᱚᱸ ᱪᱟᱞᱟᱜ ᱜᱮᱪᱚᱝ᱾ ᱜᱚᱢᱠᱮ ᱦᱟᱸᱜ ᱢᱮᱱᱟᱠᱚ ᱥᱮᱪᱮᱫ ᱫᱚ ᱩᱱᱤ ᱛᱟᱹᱨᱩᱵᱟᱜ ᱛᱚᱣᱟ ᱠᱟᱱᱟ, ᱡᱟᱦᱟᱸᱭᱮ ᱧᱩ ᱠᱟᱫᱟ ᱩᱱᱤ ᱫᱚ ᱦᱟᱸᱜ ᱛᱟᱹᱨᱩᱵ ᱞᱮᱠᱟᱭ ᱜᱟᱨᱡᱟᱣ ᱫᱟᱲᱮᱭᱟᱜᱼᱟ ᱡᱟᱦᱟᱸ ᱨᱮᱜᱮ, ᱟᱨ ᱚᱠᱚᱭ ᱵᱟᱭ ᱧᱩᱭᱟ ᱩᱱᱤ ᱫᱚ ᱦᱟᱸᱜ ᱯᱩᱥᱤ ᱞᱮᱠᱟᱭ ᱢᱮ ᱢᱮᱣᱟ᱾ ᱠᱟᱛᱷᱟ ᱫᱚ ᱠᱤᱱᱛᱩ ᱥᱟᱹᱨᱤᱱᱟᱜ ᱠᱟᱱ ᱜᱮᱭᱟ᱾ ᱚᱠᱚᱭ ᱥᱮᱪᱮᱫ ᱛᱮᱵᱚᱱ ᱞᱟᱦᱟᱜ ᱠᱟᱱᱟ ᱩᱱᱠᱩ ᱫᱚ ᱵᱤᱵᱷᱤᱱᱱᱚ ᱦᱚᱨ ᱰᱟᱦᱟᱨ ᱠᱚ ᱥᱮ ᱟᱵᱚ ᱡᱟᱦᱟᱸ ᱦᱚᱠ ᱟᱹᱭᱫᱟᱹᱨ ᱠᱚ ᱨᱮᱡᱮᱫ ᱵᱚᱱᱟ ᱠᱚᱵᱚᱱ ᱧᱮᱞ ᱧᱟᱢ ᱮᱫᱟ᱾ ᱢᱮᱱᱠᱷᱟᱱ ᱦᱟᱸᱜ ᱱᱤᱛᱚᱜ ᱧᱮᱞᱚᱜ ᱠᱟᱱᱟ ᱟᱵᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱜ ᱨᱮ ᱱᱤᱛᱚᱜ ᱦᱚᱸ ᱟᱵᱚ ᱥᱟᱱᱛᱟᱲ ᱯᱟᱨᱜᱟᱱᱟ ᱠᱚ ᱪᱤᱠᱤ, ᱡᱮᱢᱚᱱ ᱱᱟᱦᱟᱜ ᱟᱵᱚᱣᱟᱜ ᱥᱟᱱᱛᱟᱲ, ᱟᱵᱚᱣᱟᱜ ᱡᱟᱱᱟᱢ ᱯᱟᱹᱨᱥᱤ ᱵᱚᱱ ᱯᱟᱲᱦᱟᱜ ᱠᱟᱱᱟ ᱥᱟᱱᱛᱟᱲ ᱚᱞ ᱪᱤᱠᱤ ᱛᱮ, ᱚᱱᱟ ᱜᱮ ᱦᱟᱸᱜ ᱱᱤᱛᱚᱜ ᱠᱚ ᱵᱤᱨᱳᱫᱷᱤᱛᱟᱭ ᱮᱫᱟ᱾ ᱦᱚᱸᱜᱼᱚ ᱱᱤᱭᱟᱹ ᱪᱮᱫ ᱞᱮᱠᱟ ᱢᱮᱫ ᱛᱮᱢ ᱧᱮᱞ ᱮᱫᱟ? ᱟᱵᱟᱨ ᱦᱟᱸᱜ ᱠᱚ ᱱᱤᱭᱟᱹ ᱥᱟᱶᱛᱮ ᱠᱚ ᱢᱮᱱᱫᱟ ᱡᱮ ᱩᱱᱠᱩ ᱚᱱᱟ ᱟᱱᱥᱟᱭᱮᱱᱴᱤᱯᱷᱤᱠ ᱠᱟᱱᱟ, ᱥᱟᱶᱛᱮ ᱠᱚ ᱢᱮᱱᱫᱟ ᱜᱩᱨᱩ ᱜᱚᱢᱠᱮ ᱫᱚ ᱢᱟᱱᱮ ᱟᱨᱦᱚᱸ ᱵᱟᱡᱮ ᱤᱭᱟᱹ ᱠᱚ ᱢᱮᱱᱫᱟ᱾ ᱚᱱᱟ ᱠᱚᱫᱚ ᱟᱪᱪᱷᱟ ᱵᱟᱹᱧ ᱠᱩᱞᱤ ᱞᱮᱫ ᱢᱮᱭᱟ᱾ ᱟᱢᱟᱜ ᱡᱟᱦᱟᱸ ᱠᱩᱠᱞᱤ, ᱠᱩᱠᱞᱤ ᱡᱚᱛᱷᱟᱛ ᱜᱮᱭᱟ᱾ ᱟᱫᱚ ᱟᱨᱚ ᱢᱤᱫᱴᱤᱡ ᱱᱚᱣᱟ ᱡᱮ ᱵᱟᱨᱭᱟ ᱯᱮᱭᱟ ᱦᱚᱲ ᱢᱮᱱᱟᱜ ᱯᱮ, ᱢᱤᱫᱴᱤᱡ ᱮᱱᱟᱝ ᱱᱚᱣᱟ ᱦᱤᱲᱤᱧ ᱠᱮᱜᱼᱟ, ᱮᱱᱟᱝ ᱵᱟᱨᱭᱟ ᱞᱤᱰᱟᱨ ᱤᱧ ᱠᱟᱛᱷᱟ ᱠᱮᱜᱼᱟ, ᱢᱤᱫᱴᱤᱡ ᱡᱚᱭᱯᱟᱞ ᱥᱤᱝ ᱢᱩᱱᱰᱟ, ᱢᱤᱫᱴᱤᱡ ᱥᱩᱱᱟᱨᱟᱢ ᱥᱚᱨᱮᱱ᱾ ᱥᱩᱱᱟᱨᱟᱢ ᱥᱚᱨᱮᱱᱟᱜ ᱫᱚ ᱞᱟᱹᱞᱟᱹᱭ ᱤᱧ ᱦᱤᱲᱤᱧ ᱠᱮᱜᱼᱟ᱾ ᱥᱩᱱᱟᱨᱟᱢ ᱥᱚᱨᱮᱱ ᱫᱚ ᱚᱱᱟ ᱡᱚᱢᱟᱱᱟ ᱨᱮ ᱞᱚᱭ ᱯᱟᱲᱦᱟᱣ ᱞᱟᱜᱼᱟ, ᱴᱷᱤᱠᱟ? ᱟᱫᱚ ᱩᱱᱤ ᱫᱚ ᱡᱟᱦᱟᱸ ᱨᱮ ᱯᱩᱞ ᱞᱟᱹᱠᱛᱤᱜᱼᱟ, ᱰᱮᱵᱷᱞᱚᱯᱢᱮᱱᱴ ᱞᱟᱹᱠᱛᱤᱜᱼᱟ, ᱯᱟᱭᱨᱟ ᱯᱟᱨᱚᱢᱚᱜ ᱛᱟᱦᱮᱱᱮ᱾ ᱤᱱᱟᱹ ᱠᱟᱞᱮᱠᱴᱚᱨ ᱠᱚ ᱰᱷᱟᱝ ᱠᱚᱜᱼᱟ, ᱮᱥᱯᱤ ᱠᱚ ᱰᱷᱟᱝ ᱠᱚᱜᱼᱟ, ᱯᱩᱞ ᱟᱡ ᱛᱮᱜᱮ ᱵᱮᱱᱟᱜᱼᱟ ᱪᱮ ᱵᱟᱭ ᱵᱮᱱᱟᱜᱼᱟ? ᱩᱱᱤᱭᱟᱜ ᱢᱮᱱ ᱛᱟᱦᱮᱸ ᱠᱟᱱᱟ ᱡᱮ ᱥᱚᱨᱠᱟᱨᱟᱜ ᱡᱚᱢ ᱢᱮ, ᱥᱚᱨᱠᱟᱨᱟᱜ ᱡᱚᱢ ᱠᱟᱛᱮ ᱯᱟᱲᱦᱟᱜ ᱢᱮ, ᱯᱟᱲᱦᱟᱣ ᱠᱟᱛᱮ ᱟᱨᱦᱚᱸ ᱥᱚᱨᱠᱟᱨ ᱞᱮᱵᱮᱫ ᱢᱮ᱾ ᱛᱤᱱᱟᱹᱜ ᱢᱟᱨᱟᱝ ᱠᱟᱛᱷᱟᱭ ᱢᱮᱱ ᱟᱠᱟᱫᱼᱟ᱾ ᱥᱚᱨᱠᱟᱨᱟᱜ ᱡᱚᱢ ᱢᱮ᱾ ᱛᱮᱦᱮᱧ ᱡᱩᱫᱤ ᱩᱲᱤᱥᱥᱟ ᱨᱮᱱ ᱦᱚᱲ ᱮᱡᱩᱠᱮᱴᱮᱰ ᱦᱚᱲ ᱜᱚᱴᱟ ᱜᱮᱵᱤᱱ ᱧᱟᱢ ᱠᱚᱣᱟ ᱪᱟᱹᱠᱨᱤ ᱨᱮ, ᱵᱟᱹᱠᱨᱤ ᱨᱮ, ᱴᱚᱯ ᱠᱞᱟᱥ ᱨᱮ, due to credit goes to Sunaram Soren. ᱟᱥᱨᱚᱢ ᱥᱠᱩᱞ ᱜᱚᱴᱟᱭ ᱠᱷᱩᱞᱟᱹᱣ ᱠᱮᱜᱼᱟ, ᱢᱮᱛᱟᱫ ᱠᱚᱣᱟ ᱥᱚᱨᱠᱟᱨᱟᱜ ᱡᱚᱢ ᱠᱟᱛᱮ ᱯᱟᱲᱦᱟᱜ ᱯᱮ, ᱥᱚᱨᱠᱟᱨᱟᱜ ᱡᱚᱢ ᱛᱮ ᱯᱟᱲᱦᱟᱜ ᱯᱮ, ᱟᱨ ᱯᱟᱲᱦᱟᱣ ᱠᱟᱛᱮ ᱪᱟᱹᱠᱨᱤ ᱵᱟᱹᱠᱨᱤ ᱮᱢ ᱠᱟᱛᱮ ᱥᱚᱨᱠᱟᱨ ᱜᱮ ᱫᱚᱦᱲᱟ ᱞᱮᱵᱮᱱ᱾ ᱱᱚᱣᱟ ᱡᱩᱫᱤ ᱵᱚᱦᱚᱜ ᱨᱮ ᱡᱟᱦᱟᱸ ᱛᱤᱥ ᱵᱚᱞᱚᱭᱮᱱ ᱛᱟᱵᱚᱱᱟ, ᱟᱵᱚᱣᱟᱜ ᱩᱛᱱᱟᱹᱣ ᱦᱩᱭᱩᱜᱼᱟ᱾ ᱱᱚᱢᱵᱚᱨ 2, ᱡᱟᱦᱟᱸ ᱥᱟᱱᱛᱟᱞ ᱯᱟᱨᱜᱟᱱᱟ ᱠᱟᱛᱷᱟ ᱠᱮᱜᱼᱟ, ᱤᱧᱟᱹᱜ ᱟᱹᱰᱤ ᱯᱟᱹᱛᱭᱟᱹᱣ ᱢᱮᱱᱟᱜᱼᱟ, ᱩᱱᱠᱩ ᱱᱤᱛᱚᱜ ᱦᱚᱸ ᱜᱟᱹᱦᱤᱨ ᱨᱮ ᱵᱟᱭ ᱪᱟᱞᱟᱜ ᱥᱟᱱᱟᱭᱮᱫ ᱠᱚᱣᱟ, ᱵᱟᱠᱚ ᱪᱟᱞᱟᱣ ᱟᱠᱟᱱᱟ᱾ ᱩᱱᱠᱩ ᱛᱮᱦᱮᱧ ᱠᱷᱚᱱ 5 ᱥᱮᱨᱢᱟ, 7 ᱥᱟᱞ ᱢᱟᱲᱟᱝ ᱨᱮᱜᱮᱧ ᱢᱮᱛᱟᱫ ᱠᱚᱣᱟ, ᱦᱟᱹᱛᱤ ᱫᱚ ᱵᱟᱹᱭ ᱯᱟᱨᱚᱢ ᱟᱠᱟᱱᱟ, ᱪᱩᱯᱤ ᱛᱮ ᱚᱨ ᱞᱮᱠᱷᱟᱡ ᱫᱚ ᱵᱟᱭ ᱴᱟᱨᱦᱟᱜᱼᱟ᱾ ᱛᱮᱦᱮᱧᱟᱜ ᱫᱤᱱ ᱨᱮᱫᱚ ᱜᱩᱜᱚᱞ ᱞᱮᱠᱟᱱᱤᱡ AI, artificial intelligence, Google ᱜᱚᱴᱟ ᱥᱛᱷᱟᱱᱮ ᱧᱟᱢ ᱠᱮᱭᱟ᱾ ᱟᱨ ᱤᱧ ᱩᱱᱠᱩᱧ ᱢᱮᱛᱟ ᱠᱚ ᱠᱟᱱᱟ, ᱟᱯᱮ ᱥᱚᱨᱠᱟᱨ ᱠᱩᱞᱤᱭᱮ ᱯᱮ, ᱵᱷᱟᱥᱟ ᱵᱤᱵᱷᱟᱜᱽ ᱠᱩᱞᱤᱭᱮ ᱯᱮ ᱡᱮ ᱚᱠᱟ ᱚᱠᱟ ᱰᱤᱯᱟᱨᱴᱢᱮᱱᱴ ᱱᱚᱣᱟ ᱥᱟᱭᱮᱱᱴᱤᱯᱷᱤᱠᱮᱞᱤ ᱴᱷᱤᱠᱟ ᱪᱮ ᱵᱟᱭ ᱴᱷᱤᱠᱟ, RTI ᱛᱮ ᱠᱩᱞᱤᱭᱮ ᱯᱮ᱾ ᱚᱱᱛᱮ ᱫᱚ ᱵᱟᱠᱚ ᱠᱩᱞᱤᱭᱮᱭᱟ᱾ ᱫᱚᱥᱟᱨ ᱠᱟᱛᱷᱟ ᱠᱟᱱᱟ, ᱟᱹᱰᱤ ᱦᱚᱲ ᱯᱮ ᱵᱟᱲᱟᱭᱟ ᱪᱮ ᱵᱟᱯᱮ ᱵᱟᱲᱟᱭᱟ, ᱱᱚᱣᱟ ᱦᱟᱭᱠᱳᱨᱴ ᱨᱮᱦᱚᱸ ᱠᱚ ᱠᱮᱥ ᱞᱟᱜ ᱛᱟᱦᱮᱸᱫ, ᱟᱯᱮ ᱵᱟᱲᱟᱭᱟ ᱪᱮ ᱵᱟᱝ? ᱦᱟᱭᱠᱳᱨᱴ ᱨᱮᱦᱚᱸ ᱠᱚ ᱠᱮᱥ ᱞᱟᱜᱼᱟ, ᱦᱟᱭᱠᱳᱨᱴ ᱨᱮᱦᱚᱸ ᱠᱚ ᱦᱟᱨᱟᱣ ᱟᱠᱟᱱᱟ᱾ ᱟᱫᱚ ᱚᱱᱠᱟ ᱜᱮ ᱢᱤᱫ ᱵᱟᱨ ᱦᱚᱸᱠᱚ ᱛᱟᱦᱮᱱᱟ, ᱡᱟᱦᱟᱸᱭ ᱠᱚᱨᱮᱱ ᱡᱩᱫᱤᱧ ᱢᱮᱱᱟ ᱵᱟᱹᱲᱛᱤ, ᱡᱟᱦᱟᱸᱭ ᱠᱚᱨᱮᱱ ᱟᱹᱰᱤ ᱜᱟᱱ ᱟᱯᱟᱛ, ᱟᱹᱰᱤ ᱜᱟᱱ ᱟᱯᱟᱛ ᱪᱮ, ᱤᱱᱟᱹ ᱠᱷᱟᱱ ᱡᱟᱦᱟᱸᱭ ᱠᱚᱨᱮᱱ ᱟᱹᱰᱤ ᱜᱟᱱ ᱟᱯᱟᱛ ᱮ ᱛᱟᱦᱮᱱᱟ, ᱩᱱᱤ ᱫᱚ ᱚᱱᱠᱟ ᱜᱮ ᱟᱸᱫᱷᱟᱨ ᱜᱮ ᱛᱟᱦᱮᱱᱟᱭ, ᱩᱱᱤ ᱵᱟᱭ ᱴᱷᱤᱠᱟᱹ ᱡᱚᱝ ᱠᱟᱱᱟ ᱛᱤᱱᱟᱹᱜ ᱟᱯᱟᱛ ᱛᱟᱹᱧ᱾ ᱢᱟ ᱡᱚᱦᱟᱨ᱾ ᱜᱚᱢᱠᱮ, ᱢᱩᱪᱟᱹᱫ ᱨᱮ ᱢᱤᱫᱴᱮᱱ ᱠᱩᱞᱤ, ᱟᱹᱰᱤ ᱥᱚᱨᱴᱠᱟᱴ ᱛᱮ ᱦᱟᱸᱜ ᱤᱧ ᱠᱩᱞᱤᱭᱮᱫ ᱢᱮᱭᱟ᱾ ᱵᱷᱟᱨᱚᱛ ᱫᱤᱥᱚᱢ ᱨᱮ ᱟᱭᱢᱟ ᱟᱹᱫᱤᱵᱟᱹᱥᱤ ᱦᱮᱱᱟᱜ ᱵᱚᱱᱟ, ᱦᱮᱸ᱾ ᱟᱨ ᱡᱚᱛᱚ ᱟᱹᱫᱤᱵᱟᱹᱥᱤᱭᱟᱜ ᱠᱟᱞᱪᱟᱨ ᱠᱚ ᱛᱷᱚᱲᱟ ᱟᱞᱟᱫᱟ ᱜᱮᱛᱟ ᱵᱚᱱᱟ, ᱵᱷᱟᱥᱟ ᱠᱚ ᱟᱞᱟᱫᱟ ᱜᱮᱛᱟ ᱵᱚᱱᱟ, ᱵᱤᱵᱷᱤᱱᱱᱚ ᱥᱚᱝᱥᱠᱨᱤᱛᱤ ᱟᱞᱟᱫᱟ ᱜᱮᱛᱟ ᱵᱚᱱᱟ, ᱦᱮᱸ᱾ ᱮᱢᱚᱱᱠᱤ ᱮᱱᱮᱡ ᱥᱮᱨᱮᱧ, ᱡᱚᱢ ᱧᱩ, ᱵᱤᱵᱷᱤᱱᱱᱚ ᱡᱟᱭᱜᱟ ᱦᱤᱥᱟᱹᱵ ᱛᱮ ᱢᱟᱱᱮ ᱵᱷᱤᱱᱟᱹ ᱵᱷᱤᱱᱟᱹ ᱜᱮᱭᱟ ᱵᱚᱱ᱾ ᱮᱵᱟᱨ ᱩᱱᱟᱹᱜ ᱜᱟᱱ ᱟᱹᱫᱤᱵᱟᱹᱥᱤ ᱪᱤᱠᱟ ᱛᱮᱵᱚᱱ ᱡᱩᱢᱤᱫᱚᱜᱼᱟ? ᱩᱱᱟᱹᱜ ᱜᱟᱱ? ᱟᱹᱫᱤᱵᱟᱹᱥᱤ ᱪᱤᱠᱟ ᱛᱮᱵᱚᱱ ᱡᱩᱢᱤᱫᱚᱜᱼᱟ, ᱴᱨᱟᱭᱵᱟᱞ ᱵᱤᱥᱮᱥ ᱠᱟᱭᱛᱮ? ᱟᱵᱚ ᱡᱩᱢᱤᱫᱚᱜ ᱦᱚᱨ ᱫᱚ ᱱᱚᱣᱟ ᱠᱟᱱᱟ, ᱟᱢᱟᱜ ᱱᱟᱜᱟᱢ ᱵᱟᱰᱟᱭ ᱢᱮ᱾ ᱡᱮᱢᱚᱱ ᱢᱤᱫᱴᱤᱡ ᱠᱟᱛᱷᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱚᱦᱨᱟᱭ ᱵᱟᱨ ᱫᱷᱟᱣ ᱵᱚ ᱥᱚᱦᱨᱟᱭᱚᱜ ᱠᱟᱱᱟ, ᱡᱩᱫᱤᱢ ᱧᱮᱞᱟ, ᱴᱷᱤᱠᱟ? ᱢᱮᱱᱠᱷᱟᱱ ᱩᱱᱠᱩ ᱢᱮᱛᱟ ᱠᱚᱢᱮ ᱡᱮ ᱥᱟᱱᱛᱟᱲ ᱛᱮ ᱟᱢ ᱪᱟᱸᱫᱚ ᱞᱮᱠᱷᱟᱭ ᱢᱮ, ᱴᱷᱤᱠᱟ? ᱪᱮᱫ ᱞᱮᱠᱟ ᱵᱚ ᱞᱮᱠᱷᱟᱭᱟ? ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱤᱱᱟᱹᱠᱷᱟᱱ ᱥᱚᱦᱨᱟᱭ ᱫᱚ ᱛᱤᱥᱮᱢ ᱞᱮᱠᱷᱟ ᱠᱮᱭᱟ? ᱟᱢ ᱢᱟ ᱚᱱᱟ ᱪᱟᱸᱫᱚ ᱨᱮᱜᱮᱢ ᱯᱟᱨᱟᱵᱚᱜ ᱫᱚ᱾ ᱟᱢ ᱯᱷᱟᱹᱜᱩᱱ ᱵᱚᱸᱜᱟ ᱜᱮᱢ ᱵᱟᱦᱟᱜᱼᱟ, ᱟᱨ ᱥᱚᱦᱨᱟᱭ ᱯᱟᱨᱚᱢ ᱠᱟᱛᱮ ᱱᱤᱛᱚᱜ ᱦᱚᱸᱢ ᱥᱚᱦᱨᱟᱭᱚᱜ ᱠᱟᱱ ᱜᱮᱭᱟ᱾ ᱱᱟᱜᱟᱢ ᱧᱮᱞ ᱢᱮ, ᱱᱟᱜᱟᱢ᱾ ᱥᱤᱫᱩ ᱠᱟᱹᱱᱦᱩᱣᱟᱜ ᱦᱩᱞ ᱢᱟᱲᱟᱝ ᱛᱮᱫᱚ ᱥᱚᱦᱨᱟᱭ ᱪᱟᱸᱫᱚ ᱜᱮ ᱥᱟᱱᱛᱟᱲ ᱯᱟᱨᱜᱟᱱᱟ ᱠᱚ ᱥᱚᱦᱨᱟᱭ ᱛᱮ, ᱜᱚᱴᱟ ᱠᱚ ᱥᱚᱦᱨᱟᱭ ᱛᱮ᱾ ᱡᱮᱦᱮᱛᱩ ᱥᱤᱫᱩ ᱠᱟᱹᱱᱦᱩᱣᱟᱜ ᱦᱩᱞ ᱚᱠᱛᱚ ᱢᱟᱨᱥᱟᱞ ᱞᱚ ᱞᱟᱹᱜᱩᱭᱮᱱᱟ, ᱢᱟᱨᱥᱟᱞ ᱞᱚ ᱢᱟᱱᱮ ᱫᱮᱠᱷᱛᱮ ᱦᱤ ᱜᱳᱞᱤ ᱢᱟᱨᱱᱮ ᱠᱟ ᱟᱫᱮᱥ, ᱚᱱᱟᱛᱮ ᱵᱟᱠᱚ ᱥᱚᱦᱨᱟᱭ ᱫᱟᱲᱮᱭᱟᱫᱟ᱾ ᱤᱱᱟᱹ ᱠᱷᱟᱱ ᱯᱩᱥ ᱯᱚᱨᱚᱵᱽ ᱦᱮᱡ ᱮᱱᱟ, ᱵᱟᱵᱚ ᱥᱚᱦᱨᱟᱭ ᱠᱟᱱᱟ, ᱥᱚᱦᱨᱟᱭ ᱛᱟᱨᱟᱜ ᱟᱵᱚ᱾ ᱟᱫᱚ ᱭᱟ, ᱮᱱᱟᱝ ᱫᱚᱵᱚ ᱛᱟᱨᱟ ᱞᱮᱱᱟ, ᱥᱚᱦᱨᱟᱭ ᱛᱟᱨᱟ, ᱱᱤᱛᱚᱜ ᱫᱚ ᱪᱟᱵᱟᱭᱮᱱᱟ, ᱱᱤᱛᱚᱜ ᱫᱚ ᱢᱟᱨᱮ ᱨᱩᱣᱟᱹᱲ ᱢᱟ᱾ ᱟᱫᱚ ᱱᱚᱣᱟ ᱠᱚ ᱵᱩᱡᱷᱟᱹᱣ ᱨᱮᱭᱟᱜ ᱫᱚ ᱪᱮᱫ ᱫᱚᱨᱠᱟᱨ? ᱱᱚᱣᱟ ᱫᱚ ᱟᱫᱚ ᱟᱢ ᱡᱩᱫᱤ ᱵᱟᱭ ᱡᱩᱢᱤᱫ ᱥᱮ, ᱤᱧ ᱫᱚ ᱚᱱᱟ ᱨᱟᱹᱯᱩᱫ ᱚᱲᱟᱜ ᱨᱮᱜᱮ ᱪᱮ ᱡᱟᱦᱟᱸ ᱚᱱᱠᱟ ᱫᱷᱟᱨᱟ ᱜᱤᱧ ᱛᱟᱦᱮᱸ᱾ ᱟᱢᱟᱜ ᱢᱟᱨᱮ ᱦᱟᱯᱲᱟᱢ ᱫᱚ ᱟᱞᱚᱢ ᱵᱟᱹᱜᱤᱭᱟᱠᱚᱣᱟ᱾ ᱚᱱᱟ ᱛᱮᱜᱮᱧ ᱢᱮᱱᱟ, ᱟᱹᱨᱤᱪᱟᱹᱞᱤ ᱦᱚᱨᱚᱜ ᱵᱟᱸᱫᱮ ᱫᱚ ᱵᱚᱫᱚᱞ ᱫᱟᱲᱮᱭᱟᱜᱼᱟ, ᱟᱢᱟᱜ ᱥᱮᱨᱣᱟ ᱫᱚ ᱟᱞᱚᱢ ᱵᱚᱫᱚᱞᱟ᱾ ᱚᱱᱟᱜᱮ ᱠᱟᱥᱴᱚᱢᱟᱨᱤ ᱞᱚ, ᱠᱟᱥᱴᱚᱢᱟᱨᱤ ᱞᱚ ᱫᱚ ᱟᱞᱚᱢ ᱫᱷᱟᱥᱟᱣ ᱦᱚᱪᱚᱣᱟᱜᱼᱟ᱾ ᱴᱷᱤᱠ ᱜᱮᱭᱟ, ᱢᱩᱪᱟᱹᱫ ᱨᱮ ᱟᱢᱟᱜ ᱩᱯᱨᱩᱢ ᱞᱟᱹᱭ ᱠᱟᱛᱮ ᱛᱮᱦᱮᱧᱟᱜ ᱱᱚᱰᱮ ᱜᱮ ᱡᱚᱦᱟᱨ᱾ ᱩᱯᱨᱩᱢ ᱫᱚ ᱦᱩᱭᱩᱜ ᱠᱟᱱᱟ ᱱᱚᱨᱮᱥ ᱠᱩᱢᱟᱨ ᱢᱩᱨᱢᱩ, ᱣᱟᱨᱠᱤᱝ ᱯᱨᱮᱥᱤᱰᱮᱱᱴ, ᱡᱟᱦᱟᱸᱭ ᱫᱚ ᱠᱟᱹᱢᱤᱭᱟᱹ ᱯᱟᱨᱥᱮᱛ, ᱡᱮᱜᱮᱛ ᱡᱟᱠᱟᱛ ᱥᱟᱱᱛᱟᱲ ᱢᱟᱦᱟᱞ, ᱤᱱᱴᱟᱨᱱᱮᱥᱱᱟᱞ ᱥᱟᱱᱛᱟᱲ ᱠᱟᱣᱩᱱᱥᱤᱞ᱾ ᱡᱚᱦᱟᱨ᱾ ᱢᱟ ᱮᱱᱠᱷᱟᱱ ᱡᱚᱦᱟᱨ ᱜᱚᱢᱠᱮ᱾